ᱦᱮᱞᱳ ᱜᱟᱛᱮ ᱠᱚ, ᱤᱧᱟᱹᱜ ᱥᱟᱱᱛᱟᱞᱤ ᱵᱞᱚᱜᱟᱨ ᱥᱟᱨᱤᱠᱟ ᱪᱮᱱᱮᱞ ᱥᱟᱱᱟᱢ ᱠᱚ ᱥᱟᱹᱜᱩᱱ ᱫᱟᱨᱟᱢ᱾ ᱟᱨ ᱱᱚᱜᱼᱚᱭ ᱛᱚ ᱵᱟᱯᱞᱟ ᱠᱷᱚᱱ ᱞᱮ ᱨᱩᱣᱟᱹᱲ ᱠᱟᱱᱟ, ᱱᱚᱜᱼᱚᱭ ᱛᱚ ᱚᱲᱟᱜ ᱥᱮᱱ ᱞᱮ ᱢᱚᱰᱷᱟᱜ ᱠᱟᱱᱟ᱾ ᱟᱫᱚ ᱦᱮᱞᱳ ᱜᱟᱛᱮ ᱠᱚ, ᱟᱨ ᱱᱚᱜᱼᱚᱭ ᱱᱤᱛᱚᱜ ᱵᱟᱯᱞᱟ ᱠᱷᱚᱱ ᱞᱮ ᱨᱩᱣᱟᱹᱲ ᱮᱱᱟ᱾ ᱧᱮᱞ ᱯᱮ, ᱵᱟᱹᱵᱩ ᱫᱩᱲᱩᱵ ᱟᱠᱟᱱᱟᱭ᱾ ᱛᱚ ᱱᱚᱜᱼᱚᱭ ᱱᱤᱛᱚᱜ ᱵᱟᱯᱞᱟ ᱠᱷᱚᱱ ᱞᱮ ᱨᱩᱣᱟᱹᱲ ᱮᱱᱟ᱾ ᱨᱩᱣᱟᱹᱲ ᱠᱟᱛᱮ ᱱᱚᱜᱼᱚᱭ ᱱᱤᱛᱚᱜ ᱤᱧ ᱛᱮᱧᱟᱝ ᱟᱨ ᱵᱟᱹᱵᱩᱣᱟᱜ ᱡᱟᱸᱜᱟ ᱟᱹᱨᱩᱵ ᱦᱩᱭᱩᱜ ᱠᱟᱱᱟ᱾ ᱟᱨ ᱡᱮᱦᱮᱛᱩ ᱵᱟᱯᱞᱟ ᱠᱷᱚᱱ ᱠᱤᱱ ᱨᱩᱣᱟᱹᱲ ᱦᱮᱡ ᱮᱱᱟ, ᱛᱚ ᱱᱚᱜᱼᱚᱭ ᱱᱤᱛᱚᱜ ᱡᱟᱸᱜᱟ ᱟᱹᱨᱩᱵ ᱦᱩᱭᱩᱜ ᱠᱟᱱᱟ᱾ ᱦᱮᱞᱳ ᱜᱟᱛᱮ ᱠᱚ, ᱟᱨ ᱱᱚᱜᱼᱚᱭ ᱱᱤᱛᱚᱜ ᱛᱮᱧᱟᱝ ᱟᱨ ᱵᱟᱹᱵᱩ ᱵᱟᱯᱞᱟ ᱠᱷᱚᱱ ᱠᱤᱱ ᱨᱩᱣᱟᱹᱲ ᱮᱱᱟ, ᱚᱱᱟᱛᱮ ᱡᱟᱸᱜᱟ ᱟᱹᱨᱩᱵ ᱦᱩᱭᱩᱜ ᱠᱟᱱᱟ᱾ ᱛᱚ ᱱᱚᱜᱼᱚ ᱱᱚᱝᱠᱟ ᱯᱷᱩᱞ ᱵᱷᱤᱰᱤᱭᱳ ᱧᱮᱞ ᱠᱮᱫ ᱜᱮᱭᱟ ᱯᱮ ᱫᱟᱹᱦᱭᱟᱹ ᱵᱟᱯᱞᱟ᱾ ᱟᱨ ᱪᱮᱫᱠᱟ ᱟᱯᱮ ᱥᱮᱫ ᱦᱚᱸᱯᱮ ᱵᱟᱯᱞᱟᱜ ᱜᱮᱭᱟ ᱫᱟᱹᱦᱭᱟᱹ, ᱚᱵᱚᱥᱥᱳᱭ ᱠᱚᱢᱮᱱᱴ ᱠᱟᱛᱮ ᱵᱚᱱ ᱞᱟᱹᱭ ᱢᱟ᱾ ᱟᱨ ᱱᱚᱣᱟ ᱵᱞᱚᱜ ᱠᱩᱥᱤᱭᱟᱜ ᱠᱷᱟᱱ ᱫᱚ ᱚᱵᱚᱥᱥᱳᱭ like, comment, share and subscribe ᱛᱟᱵᱚᱱ ᱯᱮ᱾ ᱛᱚ ᱢᱟ ᱮᱱᱠᱷᱟᱱ ᱥᱟᱱᱟᱢ ᱠᱚᱜᱮ ᱠᱚᱱᱴᱤᱱᱤᱭᱩ ᱧᱮᱞ ᱛᱟᱵᱚᱱ ᱯᱮ᱾ ᱛᱚ ᱱᱚᱜᱼᱚᱭ ᱱᱤᱛᱚᱜ ᱟᱫᱚ ᱱᱤᱛᱚᱜ ᱚᱲᱟᱜ ᱥᱮᱱ ᱠᱤᱱ ᱵᱚᱞᱚᱱᱟ᱾ ᱛᱚ ᱢᱟ ᱮᱱᱠᱷᱟᱱ ᱥᱟᱱᱟᱢ ᱠᱚᱜᱮ ᱠᱚᱱᱴᱤᱱᱤᱭᱩ ᱛᱟᱦᱮᱱ ᱯᱮ᱾ ᱚᱵᱚᱥᱥᱳᱭ like, comment and share and subscribe ᱛᱟᱵᱚᱱ ᱯᱮ᱾ ᱟᱢ ᱱᱤᱛᱚᱜ ᱞᱟᱹᱭ ᱟᱢ 10 ᱠᱮᱡᱤ ᱵᱮᱱᱟᱣ᱾ ᱦᱩᱭ ᱠᱟᱱᱟ᱾ ᱞᱟᱹᱭ ᱠᱮᱫ ᱜᱮ᱾ ᱵᱟᱝᱟ, ᱫᱟᱠᱟ ᱵᱟᱹᱪᱩᱜᱼᱟ᱾ ᱪᱚᱸᱫᱟᱭᱮᱫᱼᱟ ᱠᱚ ᱱᱤᱛᱚᱜ᱾ ᱟᱞᱮ ᱡᱚᱢᱟ ᱪᱤᱠᱟᱹᱭ? ᱦᱮᱞᱳ ᱜᱟᱛᱮ ᱠᱚ, ᱟᱨ ᱱᱚᱜᱼᱚᱭ ᱱᱤᱛᱚᱜ ᱟᱹᱰᱤ ᱜᱟᱱ ᱜᱮ ᱧᱤᱫᱟᱹ ᱠᱟᱱᱟ᱾ ᱟᱫᱚ ᱱᱚᱜᱼᱚᱭ ᱱᱤᱛᱚᱜ ᱡᱟᱦᱟᱸ ᱛᱤᱱᱟᱹᱜ ᱯᱮᱲᱟ ᱠᱚ ᱛᱟᱦᱮᱸ ᱠᱟᱱᱟ, ᱢᱟᱱᱮ ᱯᱮᱲᱟ ᱠᱚ ᱦᱮᱡ ᱞᱮᱱᱟ ᱵᱟᱹᱵᱩᱣᱟᱜ ᱵᱟᱯᱞᱟ ᱨᱮ, ᱛᱚ ᱱᱚᱜᱼᱚᱭ ᱱᱤᱛᱚᱜ ᱫᱟᱠᱟ ᱡᱚᱢ ᱠᱚ ᱫᱩᱲᱩᱵ ᱟᱠᱟᱱᱟ᱾ ᱛᱚ ᱧᱮᱞ ᱫᱟᱲᱮᱭᱟᱠᱚ ᱠᱟᱱ ᱜᱮᱭᱟ ᱯᱮ, ᱱᱚᱜᱼᱚᱭ ᱱᱤᱛᱚᱜ ᱫᱟᱠᱟ ᱡᱚᱢ ᱠᱚ ᱫᱩᱲᱩᱵ ᱟᱠᱟᱱᱟ᱾ ᱛᱚ ᱠᱚᱭᱚᱜ ᱵᱤᱱ, ᱠᱚᱭᱚᱜ ᱵᱤᱱ᱾ ᱛᱚ ᱱᱚᱜᱼᱚ ᱱᱤᱛᱚᱜ ᱟᱞᱮ ᱯᱟᱹᱨᱤ ᱫᱟᱠᱟ ᱡᱚᱢ ᱞᱮ ᱫᱩᱲᱩᱵ ᱟᱠᱟᱱᱟ, ᱤᱧ ᱟᱭᱳ, ᱤᱧ ᱵᱟᱵᱟ, ᱛᱚ ᱟᱨ ᱟᱹᱛᱩ ᱠᱚᱨᱮᱱ ᱵᱟᱨ ᱯᱮ ᱦᱚᱲ, ᱟᱨ ᱱᱚᱰᱮ ᱤᱧ ᱛᱮᱧᱟᱝ, ᱤᱧ ᱫᱤᱫᱤ ᱟᱨ ᱵᱟᱨᱭᱟ ᱵᱟᱹᱵᱩ ᱛᱟᱹᱠᱤᱱ, ᱟᱨ ᱱᱚᱰᱮ ᱫᱚ ᱟᱞᱮ ᱯᱮ ᱦᱚᱲ᱾ ᱛᱚ ᱱᱤᱛᱚᱜ ᱫᱟᱠᱟ ᱡᱚᱢ ᱞᱮ ᱵᱤᱞᱤ, ᱫᱩᱲᱩᱵ ᱟᱠᱟᱱᱟ᱾ ᱥᱮᱞᱟᱰ, ᱴᱚᱢᱮᱴᱳ᱾ ᱱᱚᱜᱼᱚᱭ ᱫᱚ ᱱᱟᱱ ᱯᱩᱨᱤ, ᱵᱷᱮᱡᱤᱴᱮᱵᱚᱞ ᱦᱩᱭᱱᱟ, ᱛᱟᱨᱯᱚᱨᱮ ᱥᱮᱞᱟᱰ, ᱟᱨ ᱱᱤᱛᱚᱜ ᱫᱚ ᱱᱟᱱ ᱯᱩᱨᱤ᱾ ᱥᱟᱶᱛᱮ, ᱮ ᱜᱚ, ᱠᱚᱭᱚᱜ ᱢᱮ᱾ ᱢᱤᱥᱴᱤ, ᱢᱩᱪᱟᱹᱫ ᱨᱮ ᱢᱤᱥᱴᱤ᱾ ᱟᱨ ᱛᱚᱣᱟ ᱢᱤᱥᱴᱤ᱾ ᱛᱚ ᱛᱤᱦᱤᱧ ᱞᱮᱠᱟᱱᱟᱜ ᱥᱟᱨᱟᱫᱤᱱ ᱡᱟ ᱡᱷᱟᱢᱮᱞᱟ ᱯᱟᱨᱚᱢ ᱱᱟ, ᱛᱤᱦᱤᱧ ᱫᱚ ᱢᱩᱪᱟᱹᱫ ᱱᱟ ᱱᱚᱝᱠᱟ ᱜᱮ᱾ ᱟᱨ ᱡᱷᱚᱛᱚ ᱠᱤᱪᱷᱩ ᱢᱩᱪᱟᱹᱫ ᱱᱟ, ᱡᱷᱚᱛᱚ ᱦᱚᱲ ᱠᱚ ᱪᱟᱞᱟᱣ ᱪᱟᱵᱟᱭᱮᱱᱟ, ᱠᱟᱪᱷᱟ ᱠᱟᱪᱷᱤ ᱯᱮᱲᱟ ᱠᱚᱫᱚ ᱡᱷᱚᱛᱚ ᱠᱚ ᱪᱟᱞᱟᱣ ᱪᱟᱵᱟᱭᱮᱱᱟ᱾ ᱱᱚᱜᱼᱚᱭ ᱯᱷᱟᱸᱠᱟᱭᱮᱱᱟ ᱡᱷᱚᱛᱚ ᱥᱴᱚᱞ ᱠᱚ, ᱤᱭᱟᱹ ᱠᱚ᱾ ᱟᱫᱚ ᱡᱟᱠ, ᱡᱷᱚᱛᱚ ᱦᱚᱲ ᱵᱷᱟᱞᱮ ᱛᱟᱦᱮᱱ ᱛᱟᱵᱚᱱ ᱯᱮ᱾ ᱛᱮᱦᱮᱧ ᱫᱚ ᱱᱚᱝᱠᱟ᱾